ᱥᱟᱱᱟᱢ ᱠᱚᱜᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱫᱮᱞᱟ ᱵᱚᱱ ᱛᱮᱦᱮᱧᱟᱜ ᱤᱥᱚᱨᱟᱜ ᱠᱟᱛᱷᱟ ᱜᱟᱯᱟᱞᱢᱟᱨᱟᱣ ᱞᱟᱦᱟᱨᱮ ᱟᱵᱚ ᱥᱟᱱᱟᱢ ᱠᱚ ᱥᱟᱱᱟᱢ ᱫᱟᱲᱮ ᱡᱤᱛ ᱤᱥᱚᱨ ᱵᱟᱵᱟᱣᱟᱜ ᱡᱟᱸᱜᱟ ᱯᱷᱮᱰ ᱛᱮᱵᱚᱱ ᱥᱮᱱᱚᱜᱼᱟ ᱟᱨ ᱵᱷᱚᱨ ᱵᱚᱱ ᱠᱚᱭ ᱡᱚᱝᱼᱟ᱾ ᱫᱩᱞᱟᱹᱲᱤᱭᱟᱹ ᱥᱮᱨᱢᱟ ᱵᱟᱵᱟ, ᱜᱩᱱᱢᱟᱱᱟᱣ ᱡᱚᱦᱟᱨᱟᱢ ᱠᱟᱱᱟᱞᱮ ᱯᱨᱚᱵᱷᱩ᱾ ᱛᱮᱦᱮᱧ ᱟᱢᱟᱜ ᱡᱟᱸᱜᱟ ᱵᱩᱴᱟᱹ ᱛᱮ ᱦᱤᱡᱩᱜ ᱥᱩᱡᱳᱜᱽ ᱮᱢ ᱮᱢ ᱠᱟᱣᱟᱫ ᱞᱮᱭᱟ᱾ ᱟᱢ ᱥᱟᱞᱟᱜ ᱢᱤᱫ ᱰᱚᱸᱰᱮᱠ ᱞᱮ ᱜᱟᱞᱢᱟᱨᱟᱣᱟ᱾ ᱦᱮ ᱯᱨᱚᱵᱷᱩ, ᱟᱢᱟᱜ ᱥᱟᱱᱟᱢ ᱮᱢ ᱮᱢᱟ ᱞᱮᱭᱟ᱾ ᱤᱧᱟᱹᱜ ᱥᱟᱱᱟᱢ ᱮᱢ ᱨᱟᱹᱯᱩᱫᱟ᱾ ᱟᱢᱟᱜ ᱥᱟᱱᱟᱛ ᱞᱮᱠᱟᱛᱮ ᱤᱧ ᱵᱮᱵᱷᱟᱨᱤᱧ ᱢᱮ᱾ ᱟᱞᱮ ᱥᱟᱱᱟᱢ ᱠᱚ ᱥᱚᱱᱟᱛ ᱟᱛᱢᱟ ᱛᱮ ᱯᱮᱨᱮᱡ ᱠᱟᱞᱮ ᱢᱮ, ᱡᱮᱢᱚᱱ ᱟᱢᱟᱜ ᱥᱟᱱᱟ ᱪᱮᱫ ᱚᱱᱟ ᱞᱮ ᱵᱟᱲᱟᱭ ᱫᱟᱲᱮᱭᱟᱜ, ᱟᱢᱟᱜ ᱠᱟᱛᱷᱟ ᱟᱞᱮ ᱞᱮ ᱵᱩᱡᱷᱟᱹᱣ ᱫᱟᱲᱮᱭᱟᱜ᱾ ᱥᱟᱱᱟᱢ ᱠᱚ ᱥᱟᱶᱛᱮ ᱦᱩᱭᱩᱜ ᱢᱮ᱾ ᱟᱸᱡᱚᱢ ᱠᱚᱣᱟᱜ ᱢᱮᱫ ᱞᱩᱛᱩᱨ ᱡᱷᱤᱡ ᱛᱟᱠᱚ ᱢᱮ, ᱡᱮᱢᱚᱱ ᱟᱢᱟᱜ ᱢᱚᱦᱤᱢᱟ ᱠᱚ ᱧᱮᱞ᱾ ᱢᱚᱦᱤᱢᱟ ᱴᱷᱚᱱᱚᱠ ᱟᱢᱟᱜ ᱜᱮ ᱦᱩᱭᱩᱜ ᱢᱟ᱾ ᱱᱤᱭᱟᱹ ᱜᱮ ᱠᱷᱟᱴᱚ ᱛᱮ ᱵᱟᱵᱟᱧᱪᱟᱣᱤᱡ ᱫᱩᱞᱟᱹᱲᱤᱭᱟᱹ ᱦᱚᱯᱚᱱ ᱡᱤᱥᱩ ᱧᱩᱛᱩᱢ ᱛᱮᱞᱮ ᱠᱚᱭ ᱟᱫᱟᱭ ᱠᱟᱛᱮ ᱟᱛᱟᱝ ᱢᱮ᱾ ᱟᱢᱮᱱ᱾ ᱫᱩᱞᱟᱹᱲᱤᱭᱟᱹ ᱠᱚ, ᱛᱮᱦᱮᱧ ᱟᱨ ᱢᱤᱫᱴᱟᱝ ᱵᱤᱥᱚᱭ ᱟᱯᱮ ᱥᱟᱢᱟᱝ ᱨᱮ ᱟᱹᱜᱩ ᱠᱟᱛᱮ ᱜᱟᱞᱢᱟᱨᱟᱣ ᱥᱟᱱᱟᱧ ᱠᱟᱱᱟ᱾ ᱵᱤᱥᱚᱭ ᱫᱚ ᱱᱚᱣᱟ ᱠᱟᱱᱟ, ᱤᱥᱚᱨ ᱨᱮᱱ ᱦᱚᱯᱚᱱ᱾ ᱤᱥᱚᱨ ᱨᱮᱱ ᱦᱚᱯᱚᱱ᱾ ᱵᱟᱭᱵᱮᱞ ᱮ ᱢᱮᱱᱟ, ᱡᱟᱦᱟᱸᱭ ᱜᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ, ᱩᱱᱤᱭᱮ ᱟᱛᱟᱝ ᱮ᱾ ᱡᱤᱥᱩ ᱢᱟᱹᱥᱤ ᱫᱚ ᱩᱱᱤ ᱤᱥᱚᱨ ᱨᱮᱱ ᱦᱚᱯᱚᱱ ᱦᱩᱭᱩᱜ ᱨᱮᱭᱟᱜ ᱮᱠᱛᱤᱭᱟᱹᱨᱤᱭᱮ ᱮᱢᱟᱭᱟ᱾ ᱢᱚᱦᱤᱢᱟ ᱩᱱᱤᱭᱟᱜ ᱜᱮ ᱦᱩᱭᱩᱜ ᱢᱟ᱾ ᱦᱟᱞᱮᱞᱩᱭᱟ᱾ ᱛᱮᱦᱮᱧ ᱱᱚᱣᱟ ᱫᱷᱟᱹᱨᱛᱤ ᱨᱮ ᱡᱟᱦᱟᱸᱭ ᱜᱮ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ, ᱩᱱᱠᱩ ᱫᱚ ᱤᱥᱚᱨ ᱨᱮᱱ ᱦᱚᱯᱚᱱ ᱦᱩᱭᱩᱜ ᱨᱮᱭᱟᱜ ᱮᱠᱛᱤᱭᱟᱹᱨᱤ ᱠᱚ ᱧᱟᱢ ᱟᱠᱟᱫᱼᱟ᱾ ᱧᱟᱢ ᱟᱠᱟᱫ ᱠᱷᱟᱱ ᱩᱱᱠᱩ ᱫᱚ ᱤᱥᱚᱨ ᱨᱮᱱ ᱦᱚᱯᱚᱱ ᱠᱚ ᱧᱩᱢᱩᱜᱚᱜ ᱠᱟᱱᱟ᱾ ᱢᱮᱱᱠᱷᱟᱱ ᱵᱟᱭᱵᱮᱞ ᱮ ᱢᱮᱱᱟ, "ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱫᱚ ᱯᱨᱚᱵᱷᱩ ᱴᱷᱮᱱ ᱫᱚ, ᱤᱥᱚᱨ ᱴᱷᱮᱱ ᱵᱟᱠᱚ ᱥᱮᱴᱮᱨᱚᱜᱼᱟ᱾ ᱛᱚᱵᱮ ᱥᱟᱹᱨᱤ ᱞᱮᱠᱟᱛᱮ ᱤᱥᱚᱨ ᱨᱮᱱ ᱦᱚᱯᱚᱱ ᱫᱚᱠᱚ ᱚᱠᱚᱭ ᱠᱟᱱᱟ?" ᱤᱥᱚᱨ ᱨᱮᱱ ᱦᱚᱯᱚᱱ ᱫᱚ ᱵᱟᱭᱵᱮᱞ ᱮ ᱢᱮᱱᱟ, ᱢᱟᱛᱷᱟᱭ ᱚᱞ ᱟᱠᱟᱫ ᱵᱷᱟᱜᱮ ᱥᱚᱢᱵᱟᱫ 5 ᱦᱟᱹᱴᱤᱧ ᱨᱮᱭᱟᱜ 9 ᱠᱟᱹᱞᱤ ᱨᱮ᱾ ᱥᱩᱞᱩᱠ ᱠᱚᱜᱮ ᱠᱚ ᱵᱷᱟᱜᱽ ᱟᱱᱟ, ᱮᱱᱛᱮ ᱩᱱᱠᱩ ᱫᱚ ᱤᱥᱚᱨ ᱨᱮᱱ ᱦᱚᱯᱚᱱ ᱠᱚ ᱧᱩᱢᱩᱜᱚᱜᱼᱟ᱾ ᱯᱟᱹᱦᱤᱞ ᱨᱮ ᱵᱤᱥᱣᱟᱹᱥ ᱫᱚᱨᱠᱟᱨᱟ, ᱩᱱᱤ ᱡᱤᱥᱩ ᱢᱟᱹᱥᱤ ᱨᱮ ᱵᱤᱥᱣᱟᱹᱥ ᱫᱚᱨᱠᱟᱨᱟ, ᱛᱚᱵᱮ ᱩᱛᱟᱹᱨ ᱤᱥᱚᱨ ᱨᱮᱱ ᱦᱚᱯᱚᱱᱮᱢ ᱦᱩᱭᱩᱜᱼᱟ᱾ ᱟᱨ ᱤᱥᱚᱨ ᱨᱮᱱ ᱦᱚᱯᱚᱱᱮᱢ ᱦᱩᱭ ᱟᱠᱟᱱ ᱠᱷᱟᱱ, ᱟᱢ ᱥᱩᱞᱩᱠᱮᱢ ᱵᱮᱱᱟᱣ ᱫᱚᱨᱠᱟᱨ ᱠᱟᱱᱟ᱾ ᱥᱩᱞᱩᱠ ᱟᱢᱮᱢ ᱵᱮᱱᱟᱣ ᱫᱚᱨᱠᱟᱨ ᱠᱟᱱᱟ᱾ ᱚᱠᱟ ᱥᱩᱞᱩᱠ ᱡᱤᱥᱩ ᱢᱟᱹᱥᱤ ᱱᱚᱣᱟ ᱫᱷᱟᱹᱨᱛᱤ ᱨᱮᱱ ᱠᱚ ᱮᱢᱟᱫ ᱠᱚ ᱛᱟᱦᱮᱸᱫ, ᱟᱢ ᱚᱱᱟ ᱥᱩᱞᱩᱠ ᱵᱮᱱᱟᱣ ᱦᱩᱭᱩᱜᱼᱟ᱾ ᱟᱨ ᱡᱩᱫᱤ ᱚᱱᱟ ᱥᱩᱞᱩᱠ ᱟᱢ ᱵᱟᱢ ᱵᱮᱱᱟᱣᱟ, ᱚᱱᱠᱟᱱ ᱥᱩᱞᱩᱠ ᱟᱢ ᱴᱷᱮᱱ ᱵᱟᱝ ᱛᱟᱦᱮᱱᱟ, ᱛᱚᱵᱮ ᱤᱥᱚᱨ ᱨᱮ ᱯᱟᱹᱛᱭᱟᱹᱣ ᱠᱟᱛᱮ ᱤᱥᱚᱨ ᱨᱮᱱ ᱦᱚᱯᱚᱱ ᱟᱢᱮᱢ ᱮᱠᱛᱤᱭᱟᱹᱨᱤᱢ ᱧᱟᱢᱟ ᱥᱟᱹᱨᱤᱜᱮ, ᱢᱮᱱᱠᱷᱟᱱ ᱦᱚᱯᱚᱱ ᱫᱚ ᱵᱟᱢ ᱦᱩᱭ ᱫᱟᱲᱮᱭᱟᱜᱼᱟ᱾ ᱫᱩᱞᱟᱹᱲᱤᱭᱟᱹ ᱠᱚ, ᱚᱱᱟᱛᱮ ᱵᱟᱭᱵᱮᱞᱮ ᱢᱮᱱᱟ, ᱥᱩᱞᱩᱠ ᱠᱚᱜᱮ ᱠᱚ ᱵᱷᱟᱜᱽ ᱟᱱᱟ᱾ ᱟᱢ ᱥᱩᱞᱩᱠ ᱵᱮᱱᱟᱣ ᱦᱩᱭᱩᱜᱼᱟ᱾ ᱟᱢ ᱦᱚᱲ ᱠᱚ ᱛᱟᱞᱟᱨᱮ ᱥᱩᱞᱩᱠ ᱛᱮ ᱛᱟᱦᱮᱱ ᱦᱩᱭᱩᱜᱼᱟ᱾ ᱵᱟᱭᱵᱮᱞᱮ ᱢᱮᱱᱟ, ᱡᱮᱛᱮ ᱯᱚᱨᱡᱚᱱᱛᱚ ᱥᱟᱫᱷᱭᱚ ᱟᱢ ᱠᱩᱨᱩᱢᱩᱴᱩᱭ ᱢᱮ ᱦᱚᱲ ᱠᱚ ᱥᱟᱞᱟᱜ ᱥᱩᱞᱩᱠ ᱨᱮ ᱛᱟᱦᱮᱱ ᱞᱟᱹᱜᱤᱫ ᱛᱮ᱾ ᱮᱱᱛᱮ ᱟᱢᱟᱜ ᱥᱩᱞᱩᱠ ᱜᱮ ᱤᱥᱚᱨ ᱫᱚᱭ ᱥᱩᱞᱩᱠ ᱨᱮᱱ ᱤᱥᱚᱨ, ᱥᱟᱱᱛᱤ ᱫᱟᱛᱟ ᱤᱥᱚᱨ ᱟᱢ ᱨᱮ ᱛᱟᱦᱮᱱᱟ᱾ ᱟᱢ ᱡᱩᱫᱤ ᱦᱚᱲ ᱠᱚ ᱥᱟᱞᱟᱜ ᱥᱩᱞᱩᱠ ᱨᱮ ᱵᱟᱹᱱᱩᱜ ᱢᱮᱭᱟ, ᱟᱢ ᱥᱟᱞᱟᱜ ᱤᱥᱚᱨ ᱥᱩᱞᱩᱠ ᱨᱮ, ᱟᱢ ᱥᱟᱞᱟᱜ ᱤᱥᱚᱨ ᱵᱟᱭ ᱛᱟᱦᱮᱱᱟ᱾ ᱚᱱᱟᱛᱮ ᱵᱟᱭᱵᱮᱞ ᱨᱮ ᱚᱞ ᱟᱠᱟᱱᱟ, ᱡᱚᱦᱚᱱᱮ ᱚᱞᱟ, ᱚᱱᱟ ᱯᱟᱹᱦᱤᱞ ᱡᱚᱦᱚᱱ ᱨᱮ, ᱚᱸᱰᱮ ᱵᱟᱲᱟᱭᱚᱜᱼᱟ ᱡᱮ ᱚᱠᱚᱭ ᱤᱥᱚᱨ ᱨᱮᱱ ᱦᱚᱯᱚᱱ ᱠᱟᱱᱟᱭ, ᱚᱠᱚᱭ ᱥᱚᱭᱛᱟᱱ ᱨᱮᱱ ᱦᱚᱯᱚᱱ ᱠᱟᱱᱟᱭ᱾ ᱡᱩᱫᱤ ᱟᱢ ᱴᱷᱮᱱ ᱫᱩᱞᱟᱹᱲ ᱵᱟᱹᱱᱩᱜ ᱟᱱᱟ, ᱟᱢ ᱴᱷᱮᱱ ᱡᱩᱫᱤ ᱤᱥᱚᱨ ᱨᱮᱱ ᱦᱚᱲ ᱠᱚ ᱵᱟᱢ ᱫᱩᱞᱟᱹᱲ ᱠᱚᱣᱟ, ᱟᱢ ᱡᱩᱫᱤ ᱤᱥᱚᱨ ᱨᱮᱱ ᱦᱚᱯᱚᱱ ᱠᱚ, ᱢᱮᱛᱟᱜ ᱢᱮ, ᱵᱚᱭᱦᱟ ᱠᱚ ᱵᱟᱢ ᱫᱩᱞᱟᱹᱲ ᱠᱚᱣᱟ, ᱟᱢ ᱫᱚ ᱤᱥᱚᱨ ᱦᱚᱯᱚᱱ ᱫᱚᱢ ᱵᱟᱝ ᱠᱟᱱᱟ, ᱟᱢ ᱫᱚ ᱥᱚᱭᱛᱟᱱ ᱦᱚᱯᱚᱱ ᱠᱟᱱᱟᱢ᱾ ᱥᱚᱭᱛᱟᱱ ᱮᱛᱚᱦᱚᱵ ᱠᱷᱚᱱᱮ ᱮᱲᱮᱭᱟ, ᱮᱛᱚᱦᱚᱵ ᱠᱷᱚᱱ ᱵᱟᱹᱲᱤᱡᱟᱜ ᱮ ᱮᱨᱟ ᱮᱛᱚᱦᱚᱵ ᱠᱷᱚᱱ ᱠᱚᱲᱤ ᱡᱷᱚᱜᱽᱲᱟ ᱱᱮᱭᱟᱣ ᱛᱟᱯᱟᱢᱮ ᱵᱮᱱᱟᱣᱟ᱾ ᱚᱱᱟᱛᱮ ᱩᱱᱤ ᱞᱮᱠᱟᱜᱮ ᱟᱢ ᱦᱚᱸ᱾ ᱪᱤᱠᱟᱹᱛᱮ? ᱥᱩᱞᱩᱠ ᱵᱟᱹᱱᱩᱜ ᱟᱱᱟ᱾ ᱢᱤᱫᱴᱟᱝ ᱜᱷᱟᱨᱚᱸᱡᱽ ᱨᱮᱢ ᱛᱟᱦᱮᱱᱟ, ᱥᱩᱞᱩᱠ ᱨᱮ ᱵᱟᱢ ᱛᱟᱦᱮᱱᱟ᱾ ᱢᱤᱫᱴᱟᱝ ᱯᱚᱨᱤᱵᱟᱨ ᱨᱮ, ᱢᱤᱫᱴᱟᱝ ᱢᱟᱸᱰᱮᱨ ᱨᱮ, ᱢᱤᱫᱴᱟᱝ ᱟᱹᱛᱩ ᱨᱮᱢ ᱛᱟᱦᱮᱱᱟ, ᱟᱹᱛᱩ ᱦᱚᱲ ᱠᱚ ᱥᱟᱞᱟᱜ, ᱜᱷᱟᱨᱚᱸᱡᱽ ᱨᱮᱱ ᱠᱚ ᱦᱚᱲ ᱠᱚ ᱥᱟᱞᱟᱜ, ᱢᱟᱸᱰᱮᱨ ᱨᱮᱱ ᱠᱚ ᱦᱚᱲ ᱠᱚ ᱥᱟᱞᱟᱜ ᱥᱩᱞᱩᱠ ᱵᱟᱹᱱᱩᱜ ᱛᱟᱢᱟ᱾ ᱛᱚᱵᱮ ᱵᱟᱭᱵᱮᱞᱮ ᱢᱮᱱᱮᱜᱼᱟ, ᱵᱷᱟᱜᱽᱭᱚᱵᱟᱱ ᱦᱚᱲ ᱫᱚ ᱵᱟᱢ ᱦᱩᱭᱩᱜᱼᱟ᱾ ᱡᱩᱫᱤ ᱵᱷᱟᱜᱽᱭᱚᱵᱟᱱ ᱦᱚᱲ ᱵᱟᱢ ᱦᱩᱭᱩᱜ ᱠᱟᱱᱟ, ᱛᱚᱵᱮ ᱫᱩᱨᱵᱷᱟᱜᱽᱭᱚ ᱦᱚᱲ᱾ ᱫᱩᱨᱵᱷᱟᱜᱽᱭᱚ ᱦᱚᱲ ᱫᱚ ᱡᱚᱛᱚ ᱞᱮᱠᱟ ᱛᱮᱜᱮ ᱚᱥᱩᱵᱤᱫᱷᱟᱜ ᱟᱭ᱾ ᱩᱱᱤᱭᱟᱜ ᱡᱤᱵᱚᱱ ᱨᱮ ᱥᱩᱞᱩᱠ ᱵᱟᱝ ᱛᱟᱦᱮᱱᱟ᱾ ᱡᱟᱦᱟᱸ ᱛᱤᱱᱟᱹᱜ ᱴᱟᱠᱟ ᱯᱩᱭᱥᱟᱹ ᱛᱮᱢ ᱯᱮᱨᱮᱡ ᱠᱟᱭ, ᱡᱚᱢᱟᱜ ᱧᱩᱣᱟᱜ ᱛᱮᱢ ᱯᱩᱨᱩᱱ ᱦᱚᱪᱚᱭᱮ, ᱡᱚᱛᱚ ᱞᱮᱠᱟᱱ ᱥᱩᱵᱤᱫᱷᱟᱢ ᱮᱢᱟᱭ, ᱩᱱᱤ ᱦᱚᱲ ᱚᱱᱟᱛᱮ ᱥᱩᱞᱩᱠ ᱥᱩᱠ ᱜᱮ ᱵᱟᱭ ᱵᱩᱡᱷᱟᱹᱣᱟ᱾ ᱟᱹᱲᱡᱷᱟᱹᱣ ᱞᱮᱠᱟᱜᱮ ᱵᱩᱡᱷᱟᱹᱣᱟᱭ᱾ ᱦᱚᱲ ᱠᱚ ᱥᱟᱞᱟᱜ ᱦᱮᱞᱢᱮᱞ ᱩᱱᱤ ᱵᱟᱝ ᱥᱟᱱᱟᱭᱮᱭᱟ᱾ ᱦᱚᱲ ᱠᱚ ᱥᱟᱞᱟᱜ ᱫᱩᱞᱟᱹᱲ ᱫᱩᱯᱩᱞᱟᱹᱲ ᱵᱟᱝ ᱥᱟᱱᱟᱭᱮᱭᱟ᱾ ᱪᱤᱠᱟᱹᱛᱮ? ᱫᱩᱨᱵᱷᱟᱜᱽᱭᱚ ᱦᱚᱲ ᱠᱟᱱᱟᱭ᱾ ᱫᱩᱨᱵᱷᱟᱜᱽᱭᱚ᱾ ᱫᱩᱞᱟᱹᱲᱤᱭᱟᱹ ᱠᱚ, ᱥᱟᱹᱨᱤᱜᱮ ᱛᱮᱦᱮᱧ ᱱᱚᱜᱼᱚ ᱱᱟ ᱠᱟᱛᱷᱟ, ᱯᱨᱚᱠᱨᱤᱛᱚ ᱥᱟᱹᱨᱤᱜᱮ ᱤᱥᱚᱨ ᱨᱮᱱ ᱦᱚᱯᱚᱱ ᱦᱩᱭᱩᱜ ᱞᱟᱹᱜᱤᱫ ᱠᱷᱟᱱ ᱟᱵᱚ ᱫᱩᱯᱩᱞᱟᱹᱲ ᱫᱚᱨᱠᱟᱨᱟ᱾ ᱟᱵᱚ ᱵᱚᱱ ᱫᱩᱯᱩᱞᱟᱹᱲ ᱠᱷᱟᱱ, ᱡᱚᱦᱚᱱᱮ ᱚᱞᱟ ᱡᱮ ᱥᱟᱹᱨᱤᱜᱮ ᱡᱤᱥᱩ ᱢᱟᱹᱥᱤ ᱱᱚᱣᱟ ᱠᱟᱛᱷᱟᱭ ᱢᱮᱱ ᱞᱟᱜᱼᱟ, "ᱤᱧᱤᱧ ᱫᱩᱞᱟᱹᱲ ᱟᱠᱟᱫ ᱯᱮ ᱞᱮᱠᱟ ᱫᱩᱯᱩᱞᱟᱹᱲ ᱯᱮ, ᱟᱨ ᱱᱚᱣᱟ ᱛᱮᱜᱮ ᱠᱚ ᱵᱟᱰᱟᱭ ᱯᱮᱭᱟ ᱟᱯᱮ ᱫᱚ ᱤᱧ ᱨᱮᱱ ᱪᱮᱞᱟ ᱠᱟᱱᱟ ᱯᱮ᱾" ᱡᱤᱥᱩ ᱤᱥᱚᱨ ᱨᱮᱱ ᱦᱚᱯᱚᱱ ᱠᱟᱱᱟᱭ᱾ ᱟᱡ ᱯᱟᱸᱡᱟ ᱠᱚ, ᱟᱡ ᱨᱮ ᱯᱟᱹᱛᱭᱟᱹᱣ ᱟᱠᱟᱱ ᱠᱚ, ᱢᱮᱛᱟᱜ ᱢᱮ ᱡᱤᱥᱩ ᱨᱮᱱ ᱪᱮᱞᱟ ᱠᱚ, ᱩᱱᱠᱩ ᱦᱚᱸ ᱤᱥᱚᱨ ᱨᱮᱱ ᱦᱚᱯᱚᱱ ᱦᱩᱱᱟᱹᱝ ᱦᱩᱭᱩᱜ ᱠᱟᱛᱷᱟ᱾ ᱡᱩᱫᱤ ᱡᱤᱥᱩ ᱯᱟᱸᱡᱟ ᱠᱟᱛᱮ, ᱡᱤᱥᱩ ᱧᱩᱢ ᱠᱟᱛᱮ, ᱡᱤᱥᱩ ᱨᱮᱱ ᱪᱮᱞᱟ ᱢᱮᱱᱛᱮ ᱵᱚᱱ ᱢᱮᱱᱚᱜᱚᱜ ᱠᱟᱱᱟ, ᱢᱮᱱᱠᱷᱟᱱ ᱟᱵᱚᱨᱮ ᱫᱩᱯᱩᱞᱟᱹᱲ ᱫᱚ ᱵᱟᱹᱱᱩᱜ ᱟᱱᱟ᱾ ᱱᱚᱣᱟ ᱦᱩᱭ ᱫᱟᱲᱮᱭᱟᱜᱼᱟ ᱥᱮ? ᱯᱟᱹᱦᱤᱞ ᱡᱚᱦᱚᱱ ᱨᱮ ᱱᱚᱝᱠᱟ ᱟᱨᱦᱚᱸ ᱚᱞ ᱟᱠᱟᱱᱟ, ᱡᱟᱦᱟᱸᱭ ᱵᱚᱭᱦᱟ ᱧᱮᱞᱮ ᱠᱟᱱ ᱵᱚᱭᱦᱟ ᱵᱟᱭ ᱫᱩᱞᱟᱹᱲ ᱫᱟᱲᱮᱭᱟᱭ, ᱛᱚᱵᱮ ᱚᱠᱚᱭ ᱵᱟᱭ ᱧᱮᱞᱮ ᱠᱟᱱ ᱤᱥᱚᱨ, ᱪᱮᱫ ᱞᱮᱠᱟᱭ ᱫᱩᱞᱟᱹᱲᱮᱜᱼᱟ᱾ ᱥᱟᱹᱨᱤᱜᱮ, ᱮᱱᱛᱮ ᱤᱥᱚᱨ ᱫᱚᱭ ᱫᱩᱞᱟᱹᱲ ᱠᱟᱱᱟ ᱢᱮᱱᱛᱮ ᱵᱟᱭᱵᱮᱞᱮ ᱢᱮᱱᱟ᱾ ᱟᱵᱚ ᱵᱚᱱ ᱫᱩᱯᱩᱞᱟᱹᱲ ᱠᱷᱟᱱ ᱤᱥᱚᱨ ᱨᱮᱱ ᱦᱚᱯᱚᱱ ᱵᱚᱱ ᱦᱩᱭᱩᱜᱼᱟ᱾ ᱟᱵᱚ ᱵᱚᱱ ᱫᱩᱯᱩᱞᱟᱹᱲ ᱠᱷᱟᱱ ᱩᱱᱤ ᱨᱮᱱ ᱥᱟᱹᱨᱤ ᱪᱮᱞᱟ ᱵᱚᱱ ᱦᱩᱭᱩᱜᱼᱟ᱾ ᱟᱵᱚ ᱵᱚᱱ ᱫᱩᱯᱩᱞᱟᱹᱲ ᱠᱷᱟᱱ ᱟᱵᱚ ᱛᱟᱞᱟᱨᱮ ᱥᱩᱞᱩᱠ ᱛᱟᱦᱮᱱᱟ᱾ ᱱᱚᱜᱼᱚ ᱱᱟ ᱥᱩᱞᱩᱠ ᱧᱟᱢ ᱞᱟᱹᱜᱤᱫ ᱛᱮᱦᱮᱧ ᱫᱷᱟᱹᱨᱛᱤ ᱨᱮᱱ ᱵᱷᱤᱱᱟᱹ ᱵᱷᱤᱱᱟᱹ ᱴᱷᱟᱹᱭ ᱛᱮᱠᱚ ᱥᱮᱱᱚᱜ ᱠᱟᱱᱟ, ᱵᱷᱤᱱᱟᱹ ᱵᱷᱤᱱᱟᱹ ᱞᱮᱠᱟ ᱠᱚ ᱠᱟᱹᱢᱤ ᱠᱟᱱᱟ᱾ ᱟᱨ ᱡᱩᱫᱟᱹ ᱡᱩᱫᱟᱹ ᱟᱠᱚᱣᱟᱜ ᱠᱩᱨᱩᱢᱩᱴᱩ ᱦᱩᱭᱩᱜ ᱠᱟᱱᱟ, ᱪᱮᱫ ᱞᱮᱠᱟ ᱵᱚᱱ ᱥᱟᱱᱛᱤ ᱵᱚᱱ ᱵᱮᱱᱟᱣᱟ ᱫᱷᱟᱹᱨᱛᱤ ᱨᱮ᱾ ᱢᱮᱱᱠᱷᱟᱱ ᱥᱟᱱᱛᱤ ᱡᱤᱥᱩ ᱢᱟᱹᱥᱤ ᱪᱷᱟᱲᱟ ᱚᱠᱚᱭ ᱦᱚᱸ ᱵᱟᱭ ᱮᱢᱟᱢᱟ᱾ ᱡᱚᱦᱚᱱ ᱟᱨᱦᱚᱸᱭ ᱚᱞᱟ, ᱟᱡᱟᱜ ᱱᱤᱡᱮᱨᱟᱜ ᱥᱩᱞᱩᱠ ᱟᱵᱚᱭ ᱮᱢ ᱟᱠᱟᱣᱟᱫ ᱵᱚᱱᱟ᱾ ᱟᱡᱟᱜ ᱱᱤᱡᱮᱨᱟᱜ ᱥᱩᱞᱩᱠ ᱡᱩᱫᱤ ᱟᱡ ᱮ ᱮᱢ ᱟᱠᱟᱣᱟᱫ ᱵᱚᱱᱟ, ᱚᱱᱟ ᱟᱵᱚ ᱵᱚᱱ ᱦᱟᱛᱟᱣ ᱫᱟᱲᱮᱭᱟᱜᱼᱟ ᱥᱮ? ᱦᱟᱛᱟᱣ ᱦᱩᱭᱩᱜᱼᱟ᱾ ᱩᱱᱤ ᱴᱷᱮᱱ ᱵᱚᱱ ᱥᱮᱱᱚᱜᱼᱟ᱾ ᱩᱱᱤ ᱴᱷᱮᱱ ᱵᱚᱱ ᱥᱮᱱᱚᱜᱼᱟ᱾ ᱪᱮᱫ ᱞᱮᱠᱟ ᱵᱚᱱ ᱥᱮᱱᱚᱜᱼᱟ? ᱢᱟᱹᱦᱤᱨ ᱛᱮᱵᱚᱱ ᱥᱮᱱᱚᱜᱼᱟ᱾ ᱪᱮᱫ ᱞᱮᱠᱟ ᱵᱚᱱ ᱥᱮᱱᱚᱜᱼᱟ? ᱫᱩᱯᱩᱞᱟᱹᱲᱟ ᱵᱚᱱ᱾ ᱪᱮᱫ ᱞᱮᱠᱟ ᱵᱚᱱ ᱥᱮᱱᱚᱜᱼᱟ? ᱟᱨ ᱡᱤᱫ ᱠᱟᱛᱮ ᱵᱚᱱ ᱥᱮᱱᱚᱜᱼᱟ᱾ ᱪᱮᱫ ᱞᱮᱠᱟ ᱵᱚᱱ ᱥᱮᱱᱚᱜᱼᱟ? ᱟᱛᱢᱟ ᱛᱮᱵᱚᱱ ᱥᱮᱱᱚᱜᱼᱟ᱾ ᱚᱱᱟᱛᱮ ᱨᱳᱢᱤ ᱠᱚᱨᱮ ᱚᱞ ᱟᱠᱟᱱᱟ, ᱩᱱᱤ ᱨᱤᱱ ᱟᱛᱢᱟ ᱦᱚᱛᱮᱛᱮ ᱟᱵᱚ ᱵᱚᱱ ᱞᱟᱲᱪᱟᱲᱚᱜᱼᱟ᱾ ᱯᱷᱤᱞᱤᱯᱤ ᱨᱮ ᱚᱞ ᱟᱠᱟᱱᱟ, ᱩᱱᱤᱭᱟᱜ ᱢᱚᱱᱮ ᱟᱵᱚ ᱴᱷᱮᱱ ᱛᱟᱦᱮᱱ ᱫᱚᱨᱠᱟᱨᱟ᱾ ᱫᱩᱞᱟᱹᱲᱤᱭᱟᱹ ᱠᱚ, ᱯᱨᱚᱵᱷᱩ ᱡᱤᱥᱩ ᱢᱟᱹᱥᱤ ᱯᱟᱸᱡᱟ ᱠᱟᱛᱮ ᱡᱩᱫᱤ ᱟᱵᱚ ᱴᱷᱮᱱ ᱥᱩᱞᱩᱠ ᱵᱟᱹᱱᱩᱜ ᱟᱱᱟ, ᱛᱚᱵᱮ ᱩᱱᱤ ᱨᱤᱱ ᱪᱮᱞᱟ ᱫᱚᱵᱚᱱ ᱵᱟᱝ ᱠᱟᱱᱟ᱾ ᱥᱟᱹᱨᱤᱜᱮ, ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱥᱮᱨᱢᱟ ᱨᱟᱡᱽ ᱨᱮᱫᱚ ᱵᱟᱠᱚ ᱥᱮᱴᱮᱨᱚᱜᱼᱟ᱾ ᱟᱵᱚᱣᱟᱜ ᱡᱤᱵᱚᱱ ᱨᱮ ᱛᱤᱱ ᱡᱚᱦᱚᱜ ᱟᱵᱚ ᱛᱟᱞᱟᱨᱮ ᱤᱥᱚᱨᱟᱜ ᱨᱟᱡᱽ ᱛᱤᱱ ᱡᱚᱦᱚᱜ ᱵᱟᱝ ᱛᱟᱦᱮᱱᱟ, ᱩᱱ ᱡᱚᱦᱚᱜ ᱫᱚ ᱵᱷᱤᱱᱟᱹ ᱵᱷᱤᱱᱟᱹ ᱯᱨᱚᱢᱟᱬ ᱟᱫᱚ ᱟᱵᱚ ᱫᱮᱠᱷᱟᱣ ᱥᱟᱱᱟ ᱵᱚᱱᱟ᱾ ᱤᱧ ᱫᱚ ᱟᱢ ᱧᱩᱛᱩᱢ ᱛᱮ ᱵᱷᱩᱛ ᱤᱧ ᱞᱟᱜᱟ ᱞᱮᱫ ᱠᱚᱣᱟ, ᱟᱢ ᱧᱩᱛᱩᱢ ᱛᱮ ᱱᱟᱹᱵᱤ ᱞᱟᱹᱜ ᱟᱹᱧ, ᱟᱢᱟᱜ ᱠᱟᱛᱷᱟᱧ ᱯᱨᱚᱪᱟᱨ ᱞᱟᱜᱼᱟ᱾ ᱥᱟᱹᱨᱤᱜᱮ ᱯᱨᱚᱵᱷᱩ ᱤᱱᱟᱹ ᱦᱤᱞᱳᱜ ᱮ ᱢᱮᱛᱟ ᱵᱚᱱᱟ, ᱥᱟᱺᱜᱤᱧᱚᱜ ᱯᱮ, ᱟᱯᱮ ᱫᱚ ᱵᱟᱹᱧ ᱵᱟᱲᱟᱭ ᱟᱠᱟᱫ ᱯᱮᱭᱟ᱾ ᱡᱟᱦᱟᱸ ᱛᱤᱱᱟᱹᱜ ᱯᱨᱚᱢᱟᱬ ᱵᱚᱱ ᱮᱢ, ᱤᱱᱟᱹ ᱦᱤᱞᱳᱜ ᱱᱚᱣᱟ ᱠᱚ ᱪᱮᱫ ᱦᱚᱸ ᱵᱟᱭ ᱠᱟᱹᱢᱤᱭᱟ᱾ ᱫᱩᱞᱟᱹᱲᱤᱭᱟᱹ ᱠᱚ, ᱱᱚᱣᱟ ᱫᱷᱟᱹᱨᱛᱤ ᱨᱮ ᱡᱤᱥᱩ ᱢᱟᱹᱥᱤ ᱨᱤᱱ ᱪᱮᱞᱟ ᱠᱟᱱ ᱠᱷᱟᱱ ᱵᱚᱱ, ᱡᱤᱥᱩ ᱢᱟᱹᱥᱤ ᱨᱤᱱ ᱥᱚᱦᱚ ᱩᱛᱛᱚᱨᱟᱫᱷᱤᱠᱟᱨᱤ ᱠᱟᱱ ᱠᱷᱟᱱ ᱵᱚᱱ, ᱤᱥᱥᱚᱨ ᱨᱮᱱ ᱦᱚᱯᱚᱱ ᱠᱟᱱ ᱠᱷᱟᱱ ᱵᱚᱱ, ᱟᱵᱚ ᱛᱟᱞᱟᱨᱮ ᱥᱩᱞᱩᱠ ᱛᱟᱦᱮᱱ ᱫᱚᱨᱠᱟᱨᱟ, ᱟᱵᱚ ᱛᱟᱞᱟᱨᱮ ᱫᱩᱯᱩᱞᱟᱹᱲ ᱛᱟᱦᱮᱱ ᱫᱚᱨᱠᱟᱨᱟ᱾ ᱡᱩᱫᱤ ᱱᱚᱣᱟ ᱵᱟᱹᱱᱩᱜ ᱟᱱᱟ, ᱛᱚᱵᱮ ᱜᱤᱨᱡᱟᱹ ᱵᱮᱠᱟᱨ ᱜᱮᱭᱟ, ᱯᱨᱚᱵᱷᱩ ᱯᱟᱸᱡᱟ ᱵᱮᱠᱟᱨ ᱜᱮᱭᱟ, ᱯᱨᱚᱵᱷᱩᱣᱟᱜ ᱠᱟᱛᱷᱟ ᱯᱨᱚᱪᱟᱨ ᱵᱮᱠᱟᱨ ᱜᱮᱭᱟ᱾ ᱫᱩᱞᱟᱹᱲᱤᱭᱟᱹ ᱠᱚ, ᱥᱟᱹᱨᱤᱜᱮ ᱱᱚᱣᱟ ᱫᱷᱟᱹᱨᱛᱤ ᱨᱮ ᱱᱚᱣᱟ ᱟᱵᱚ ᱠᱩᱨᱩᱢᱩᱴᱩ ᱦᱩᱭᱩᱜᱼᱟ᱾ ᱱᱤᱛ ᱠᱷᱚᱱ ᱠᱩᱨᱩᱢᱩᱴᱩ ᱦᱩᱭᱩᱜᱼᱟ᱾ ᱱᱤᱛ ᱠᱷᱚᱱ ᱯᱨᱚᱵᱷᱩ ᱞᱟᱹᱜᱤᱫ ᱛᱮ ᱡᱤᱵᱚᱱ ᱠᱷᱮᱢᱟᱣ ᱦᱩᱭᱩᱜᱼᱟ᱾ ᱪᱮᱫ ᱞᱮᱠᱟ ᱯᱨᱚᱵᱷᱩ ᱟᱵᱚᱭ ᱫᱩᱞᱟᱹᱲ ᱠᱮᱫ ᱵᱚᱱ, ᱟᱵᱚ ᱦᱚᱸ ᱚᱱᱠᱟ ᱵᱚᱱ ᱫᱩᱯᱩᱞᱟᱹᱲ ᱢᱟ᱾ ᱢᱟᱱᱰᱮ ᱨᱮ ᱦᱚᱲ ᱠᱚ ᱥᱟᱞᱟᱜ ᱫᱩᱯᱩᱞᱟᱹᱲ ᱵᱚᱱ ᱫᱚᱦᱚᱭ ᱢᱟ, ᱟᱹᱛᱩ ᱨᱮᱱ ᱦᱚᱲ ᱠᱚ ᱥᱟᱞᱟᱜ ᱫᱩᱯᱩᱞᱟᱹᱲ ᱵᱚᱱ ᱫᱚᱦᱚᱭ ᱢᱟ, ᱜᱷᱟᱨᱚᱸᱡᱽ ᱨᱮᱱ ᱦᱚᱲ ᱠᱚ ᱥᱟᱞᱟᱜ ᱫᱩᱯᱩᱞᱟᱹᱲ ᱵᱚᱱ ᱫᱚᱦᱚᱭ ᱢᱟ᱾ ᱢᱩᱥᱠᱤᱞ ᱦᱤᱡᱩᱜᱼᱟ, ᱢᱮᱱᱠᱷᱟᱱ ᱩᱱᱤ ᱯᱨᱚᱵᱷᱩ ᱫᱚᱭ ᱫᱟᱭᱟᱣᱟᱱ ᱤᱥᱥᱚᱨ ᱠᱟᱱᱟᱭ᱾ ᱱᱚᱜᱼᱚ ᱱᱟ ᱡᱚᱛᱚ ᱢᱩᱥᱠᱤᱞ ᱠᱷᱚᱱᱮ ᱨᱩᱠᱷᱤᱭᱟᱹ ᱵᱚᱱᱟ, ᱵᱟᱧᱪᱟᱣ ᱵᱚᱱᱟᱭ, ᱪᱷᱟᱲᱟᱣ ᱵᱚᱱᱟᱭ᱾ ᱮᱱᱛᱮ ᱟᱡᱤᱡ ᱮᱠᱟᱵᱩᱛ ᱦᱚᱯᱚᱱ ᱡᱤᱥᱩ ᱢᱟᱹᱥᱤ ᱱᱚᱣᱟ ᱫᱷᱟᱹᱨᱛᱤ ᱛᱮ ᱟᱵᱚ ᱡᱮᱢᱚᱱ ᱥᱩᱞᱩᱠ ᱨᱮᱵᱚᱱ ᱛᱟᱦᱮᱱ, ᱚᱱᱟ ᱞᱟᱹᱜᱤᱫ ᱛᱮ ᱩᱱᱤ ᱫᱚᱭ ᱠᱩᱞ ᱠᱮᱫᱮᱭᱟ᱾ ᱟᱵᱚ ᱡᱮᱢᱚᱱ ᱩᱱᱤ ᱵᱟᱵᱟ ᱥᱟᱞᱟᱜ ᱦᱮᱞᱢᱮᱞ ᱵᱚᱱ ᱛᱟᱦᱮᱱ, ᱚᱱᱟ ᱞᱟᱹᱜᱤᱫ ᱩᱱᱤ ᱫᱚᱭ ᱱᱚᱣᱟ ᱫᱷᱟᱹᱨᱛᱤ ᱛᱮ ᱠᱩᱞ ᱠᱟᱛᱮ ᱢᱟᱭᱟᱢᱮ ᱡᱚᱨᱚ ᱦᱚᱪᱚ ᱠᱮᱫᱮᱭᱟ᱾ ᱯᱨᱚᱵᱷᱩ ᱟᱵᱚ ᱥᱟᱱᱟᱢ ᱠᱚ ᱵᱷᱚᱨᱟ ᱵᱚᱱ ᱢᱟ᱾ ᱠᱟᱞᱵᱚᱨᱤ ᱠᱨᱩᱥ ᱨᱮ ᱡᱤᱥᱩ ᱢᱟᱹᱥᱤ ᱟᱵᱚᱣᱟᱜ ᱥᱩᱞᱩᱠᱚᱜ ᱞᱟᱹᱜᱤᱫ ᱛᱮ ᱠᱷᱤᱞᱟᱹ ᱦᱚᱪᱚᱭᱮᱱᱟᱭ᱾ ᱠᱟᱞᱵᱚᱨᱤ ᱠᱨᱩᱥ ᱨᱮ ᱟᱵᱚ ᱵᱚᱱ ᱵᱟᱧᱪᱟᱣ ᱵᱚᱱ ᱧᱟᱢᱟ ᱢᱮᱱᱛᱮ ᱡᱤᱵᱚᱱᱮ ᱮᱢ ᱠᱮᱜᱼᱟ᱾ ᱯᱨᱚᱵᱷᱩ ᱟᱵᱚ ᱥᱟᱱᱟᱢ ᱠᱚ ᱵᱷᱚᱨᱟ ᱵᱚᱱ ᱢᱟ, ᱡᱮᱢᱚᱱ ᱩᱱᱤ ᱯᱨᱚᱵᱷᱩ ᱡᱤᱥᱩ ᱢᱟᱹᱥᱤ ᱵᱚᱱ ᱟᱛᱟᱝ ᱮ ᱟᱨ ᱥᱩᱞᱩᱠ ᱨᱮᱵᱚᱱ ᱛᱟᱦᱮᱱ᱾ ᱪᱮᱫ ᱞᱮᱠᱟ? ᱫᱩᱯᱩᱞᱟᱹᱲ ᱛᱮ, ᱜᱚᱯᱚᱲᱚ ᱛᱮ, ᱥᱤᱯᱤᱠᱟᱹᱵ ᱛᱮ ᱟᱨ ᱛᱚᱯᱟᱹᱝᱜᱤ ᱛᱮ᱾ ᱡᱟᱦᱟᱸᱭ ᱡᱩᱫᱤ ᱱᱤᱡᱩᱨ ᱜᱮᱭᱟᱭ, ᱩᱱᱤ ᱵᱚᱱ ᱥᱚᱸᱜᱮ ᱛᱚᱨᱟᱭᱮ ᱢᱟ, ᱩᱱᱤ ᱵᱚᱱ ᱟᱛᱟᱝ ᱮ ᱢᱟ, ᱩᱱᱤ ᱵᱚᱱ ᱥᱟᱶᱛᱮ ᱯᱨᱚᱵᱷᱩ ᱴᱷᱮᱱ ᱵᱚᱱ ᱤᱫᱤ ᱫᱟᱲᱮᱭᱟᱭ ᱢᱟ᱾ ᱚᱱᱟᱛᱮ ᱡᱤᱥᱩ ᱢᱟᱹᱥᱤᱭᱟᱜ ᱛᱤᱱ ᱡᱚᱦᱚᱜ ᱯᱷᱳᱴᱳ ᱱᱚᱣᱟ ᱫᱷᱟᱹᱨᱛᱤ ᱨᱮ ᱥᱚᱵᱩ ᱵᱮᱲᱮ ᱠᱚ ᱫᱮᱠᱷᱟᱣᱟ ᱢᱤᱢᱤᱫᱴᱟᱝ ᱡᱟᱭᱜᱟ ᱨᱮ, ᱡᱮ ᱵᱷᱤᱰᱤ ᱦᱚᱯᱚᱱᱮ ᱦᱚᱵᱚᱨ ᱟᱠᱟᱫᱮᱭᱟ᱾ ᱦᱳᱭ, ᱩᱱᱤ ᱵᱷᱤᱰᱤ ᱦᱚᱯᱚᱱ ᱫᱚ ᱱᱤᱡᱩᱨ ᱜᱮ ᱚᱠᱛᱮ ᱨᱮ ᱯᱨᱚᱵᱷᱩ ᱡᱤᱥᱩ ᱢᱟᱹᱥᱤ ᱩᱱᱤᱭᱮ ᱦᱚᱵᱚᱨ ᱟᱠᱟᱫᱮᱭᱟ᱾ ᱟᱵᱚ ᱛᱟᱞᱟᱨᱮ ᱡᱟᱦᱟᱸᱭ ᱱᱚᱝᱠᱟ ᱱᱤᱡᱩᱨ ᱢᱮᱱᱟᱜ ᱠᱚᱣᱟ, ᱥᱩᱞᱩᱠ ᱵᱟᱠᱚ ᱵᱟᱲᱟᱭᱟ, ᱪᱮᱫ ᱞᱮᱠᱟ ᱥᱩᱞᱩᱠ ᱠᱚ ᱪᱮᱫ ᱡᱚᱝᱟᱜᱼᱟ, ᱚᱱᱟ ᱥᱤᱠᱷᱟᱹᱣ ᱠᱚ ᱦᱩᱭᱩᱜᱼᱟ᱾ ᱛᱟᱨ ᱢᱟᱱᱮ ᱟᱯᱚᱥᱛᱚᱞ ᱠᱚᱣᱟᱜ ᱯᱩᱛᱷᱤ ᱨᱮ ᱚᱞ ᱟᱠᱟᱱ ᱞᱮᱠᱟ ᱥᱤᱠᱷᱱᱟᱹᱛ ᱨᱮ ᱩᱱᱠᱩ ᱵᱚᱱ ᱜᱚᱯᱚᱲᱚ ᱠᱚᱣᱟ, ᱩᱱᱠᱩ ᱵᱚᱱ ᱞᱟᱹᱭ ᱟᱠᱚᱣᱟ ᱯᱨᱚᱵᱷᱩᱣᱟᱜ ᱫᱩᱞᱟᱹᱲ ᱫᱚ ᱪᱮᱫ ᱠᱟᱱᱟ᱾ ᱟᱨ ᱩᱱᱠᱩ ᱥᱟᱶᱛᱮ ᱟᱵᱚ ᱵᱚᱱ ᱦᱮᱞᱢᱮᱞᱚᱜᱼᱟ᱾ ᱡᱮᱢᱚᱱ ᱦᱮᱞᱢᱮᱞ ᱛᱮᱵᱚᱱ ᱞᱟᱹᱭ ᱟᱠᱚ ᱤᱥᱚᱨᱟᱜ ᱥᱩᱞᱩᱠ ᱫᱚ ᱪᱮᱫ ᱠᱟᱱᱟ᱾ ᱟᱨ ᱛᱤᱱ ᱡᱚᱦᱚᱜ ᱥᱩᱞᱩᱠ ᱨᱮᱱ ᱤᱥᱚᱨ ᱟᱵᱚ ᱴᱷᱮᱱᱮ ᱦᱤᱡᱩᱜᱼᱟ, ᱨᱳᱢᱤ ᱠᱚᱨᱮ ᱚᱞ ᱟᱠᱟᱱᱟ᱾ ᱟᱨ ᱥᱩᱞᱩᱠ ᱨᱮᱱ ᱤᱥᱚᱨ ᱜᱮ ᱩᱥᱟᱹᱨᱟ ᱜᱮ ᱥᱚᱭᱛᱟᱱ ᱟᱯᱮᱭᱟᱜ ᱡᱟᱸᱜᱟ ᱞᱟᱛᱟᱨ ᱨᱮ ᱞᱮᱵᱮᱫ ᱜᱟᱸᱡᱟᱣᱮᱭᱟᱭ᱾ ᱫᱩᱞᱟᱹᱲᱤᱭᱟᱹ ᱠᱚ, ᱥᱚᱭᱛᱟᱱ ᱩᱱ ᱡᱚᱦᱚᱜ ᱮ ᱦᱟᱨᱟᱜᱼᱟ, ᱛᱤᱱ ᱡᱚᱦᱚᱜ ᱟᱢ ᱴᱷᱮᱱ ᱥᱩᱞᱩᱠ ᱛᱟᱦᱮᱱᱟ᱾ ᱥᱚᱭᱛᱟᱱ ᱩᱱ ᱡᱚᱦᱚᱜ ᱮ ᱵᱷᱟᱜᱟᱜᱼᱟ, ᱛᱤᱱ ᱡᱚᱦᱚᱜ ᱟᱢ ᱴᱷᱮᱱ ᱥᱩᱞᱩᱠ ᱦᱩᱭᱩᱜᱼᱟ᱾ ᱚᱱᱟᱛᱮ ᱥᱩᱞᱩᱠ ᱠᱚᱜᱮ ᱠᱚ ᱵᱷᱟᱜᱟᱱᱟ, ᱮᱱᱛᱮ ᱩᱱᱠᱩ ᱫᱚ ᱤᱥᱚᱨ ᱨᱮᱱ ᱦᱚᱯᱚᱱ ᱠᱚ ᱧᱩᱢᱩᱜᱚᱜᱼᱟ᱾ ᱟᱵᱚ ᱱᱚᱣᱟ ᱥᱩᱞᱩᱠ ᱵᱚᱱ ᱠᱟᱹᱢᱤᱭᱟ ᱥᱮ ᱵᱮᱱᱟᱣᱟ ᱥᱮ ᱵᱚᱱ? ᱡᱩᱫᱤ ᱵᱚᱱ ᱵᱮᱱᱟᱣ ᱠᱮᱜᱼᱟ, ᱛᱚᱵᱮ ᱥᱩᱞᱩᱠ ᱨᱮᱱ ᱤᱥᱚᱨᱮ ᱮᱢᱟ ᱵᱚᱱᱟ᱾ ᱡᱤᱥᱩ ᱢᱟᱹᱥᱤ ᱟᱡ ᱴᱷᱮᱱ ᱜᱮ ᱥᱩᱞᱩᱠ ᱢᱮᱱᱟᱜᱼᱟ, ᱮᱴᱟᱜ ᱨᱮ ᱵᱟᱹᱱᱩᱜ ᱟᱱᱟ᱾ ᱥᱟᱱᱛᱟᱲ ᱛᱮ ᱢᱤᱫᱴᱟᱝ ᱥᱮᱨᱮᱧ ᱢᱮᱱᱟᱜᱼᱟ, "ᱥᱩᱠ ᱢᱟᱯᱮ ᱠᱷᱚᱡᱽ ᱠᱟᱱ, ᱫᱷᱟᱹᱨᱛᱤ ᱢᱟ ᱵᱟᱭ ᱮᱢᱚᱜ ᱠᱟᱱ, ᱦᱟᱭ ᱨᱮ ᱥᱩᱠ ᱚᱠᱟ ᱨᱮᱯᱮ ᱧᱟᱢ? ᱱᱚᱛᱮ ᱵᱚᱭᱦᱟ ᱟᱞᱮ ᱞᱮ ᱵᱟᱰᱟᱭᱟ, ᱱᱤᱨᱟᱹ ᱥᱩᱠ ᱫᱚ ᱡᱤᱥᱩ ᱨᱮ ᱡᱚᱱᱚᱢᱮ ᱡᱚᱱᱚᱢ᱾" ᱯᱨᱚᱵᱷᱩ ᱟᱵᱚ ᱥᱟᱱᱟᱢ ᱠᱚ ᱵᱷᱚᱨᱟ ᱵᱚᱱ ᱢᱟ᱾ ᱩᱱᱤ ᱯᱨᱚᱵᱷᱩ ᱡᱤᱥᱩ ᱢᱟᱹᱥᱤ ᱴᱷᱮᱱ ᱵᱚᱱ ᱦᱤᱡᱩᱜᱼᱟ, ᱡᱮᱢᱚᱱ ᱟᱵᱚ ᱥᱟᱱᱟᱢ ᱠᱚ ᱩᱱᱤ ᱥᱩᱞᱩᱠ ᱨᱮᱱ ᱵᱟᱵᱟ ᱴᱷᱮᱱ ᱵᱚᱱ ᱥᱮᱴᱮᱨ ᱫᱟᱲᱮᱭᱟᱜᱼᱟ᱾ ᱯᱨᱚᱵᱷᱩ ᱟᱵᱚ ᱥᱟᱱᱟᱢ ᱠᱚᱭ ᱵᱷᱚᱨᱟ ᱵᱚᱱ ᱢᱟ᱾ ᱫᱮᱞᱟ ᱵᱚᱱ ᱡᱚᱛᱚ ᱦᱚᱲ ᱢᱮᱫ ᱵᱚᱱ ᱡᱟᱹᱯᱤᱫᱟ, ᱯᱨᱚᱵᱷᱩ ᱴᱷᱮᱱ ᱵᱚᱱ ᱥᱟᱢᱯᱟᱣᱟ, ᱥᱩᱞᱩᱠ ᱨᱮᱱ ᱤᱥᱚᱨ ᱴᱷᱮᱱ ᱵᱚᱱ ᱥᱟᱢᱯᱟᱣᱟ, ᱡᱮᱢᱚᱱ ᱥᱚᱭᱛᱟᱱ ᱪᱮᱛᱟᱱ ᱨᱮ ᱡᱤᱛᱟᱹᱣ ᱵᱚᱱ ᱧᱟᱢ᱾ ᱥᱮᱨᱢᱟ ᱵᱟᱵᱟ, ᱢᱚᱦᱤᱢᱟ ᱟᱢ ᱞᱮ ᱮᱢᱟᱢ ᱠᱟᱱᱟ, ᱟᱞᱮ ᱥᱟᱞᱟᱜ ᱮᱢ ᱜᱟᱞᱢᱟᱨᱟᱣ ᱠᱮᱫ ᱛᱮ, ᱟᱞᱮ ᱥᱟᱞᱟᱜ ᱟᱢᱟᱜ ᱫᱩᱞᱟᱹᱲᱮᱢ ᱥᱚᱫᱚᱨ ᱟᱠᱟᱫ ᱛᱮ, ᱟᱞᱮ ᱥᱩᱞᱩᱠ ᱨᱮ ᱛᱟᱦᱮᱱ ᱞᱟᱹᱜᱤᱫ ᱛᱮᱦᱮᱧᱮᱢ ᱜᱟᱞᱢᱟᱨᱟᱣᱟᱫ ᱞᱮᱛᱮ, ᱵᱟᱵᱟ ᱜᱚ, ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱᱟ, ᱟᱢᱨᱮᱱ ᱠᱚ ᱥᱟᱶᱛᱮ ᱥᱩᱞᱩᱠ ᱨᱮᱞᱮ ᱛᱟᱦᱮᱱ, ᱟᱲᱮᱯᱟᱥᱮ ᱨᱮᱱ ᱦᱚᱲ ᱠᱚ ᱥᱟᱶᱛᱮ ᱥᱩᱞᱩᱠ ᱨᱮᱞᱮ ᱛᱟᱦᱮᱱ, ᱮᱱᱛᱮ ᱟᱢ ᱫᱚ ᱥᱩᱞᱩᱠ ᱨᱮᱱ ᱤᱥᱥᱚᱨ ᱠᱟᱱᱟᱢ᱾ ᱮ ᱵᱟᱵᱟ, ᱫᱟᱭᱟ ᱟᱞᱮ ᱢᱮ, ᱵᱷᱚᱨ ᱟᱞᱮ ᱢᱮ, ᱜᱚᱲᱚ ᱟᱞᱮ ᱢᱮ᱾ ᱢᱚᱦᱤᱢᱟ ᱴᱷᱚᱱᱚᱠ ᱟᱢᱟᱜ ᱜᱮ ᱦᱩᱭᱩᱜ ᱢᱟ᱾ ᱱᱤᱭᱟᱹ ᱜᱮ ᱠᱷᱟᱴᱚ ᱛᱮ ᱵᱟᱵᱟᱧᱪᱟᱣᱤᱡ ᱫᱩᱞᱟᱹᱲᱤᱭᱟᱹ ᱦᱚᱯᱚᱱ ᱡᱤᱥᱩ ᱧᱩᱛᱩᱢ ᱛᱮᱞᱮ ᱠᱚᱭᱮᱜᱼᱟ, ᱫᱟᱭᱟ ᱠᱟᱛᱮ ᱟᱛᱟᱝ ᱢᱮ᱾ ᱟᱢᱮᱱ᱾ ᱟᱯᱮ ᱥᱟᱱᱟᱢ ᱠᱚ ᱯᱨᱚᱵᱷᱩ ᱡᱤᱥᱩ ᱧᱩᱛᱩᱢ ᱛᱮ ᱟᱨᱦᱚᱸ ᱡᱚᱦᱟᱨ᱾